ᱱᱚᱰᱮ ᱞᱮ ᱡᱷᱩᱞᱱᱟ ᱧᱚᱜ ᱮᱱᱟ ᱱᱟᱦᱟᱜ ᱠᱤᱪᱷᱤ ᱜᱟᱱ᱾ ᱟᱨ ᱱᱚᱰᱮ ᱜᱮ ᱞᱟᱥᱴ ᱢᱳᱢᱮᱱᱴ ᱛᱟᱦᱮᱸ ᱠᱟᱱᱟ ᱛᱮᱦᱮᱧᱟᱜ ᱫᱚ ᱱᱟᱦᱟᱜ᱾ ᱟᱨ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ ᱱᱟᱦᱟᱜ ᱛᱟᱵᱚᱱ, ᱱᱚᱛᱮ ᱠᱤᱪᱷᱤ ᱦᱚᱲ ᱠᱚ ᱦᱮᱡ ᱧᱚᱜ ᱟᱠᱟᱱ ᱜᱮᱭᱟ ᱱᱟᱦᱟᱜ᱾ ᱟᱨ ᱱᱤᱛᱚᱜ ᱱᱟᱦᱟᱜ ᱵᱮᱲᱟ ᱢᱮᱱᱟᱭ ᱜᱮᱭᱟ, ᱛᱤᱱᱟᱹᱜ ᱜᱟᱱ ᱥᱟᱰᱮ ᱠᱟᱱᱟ? 2 ᱵᱟᱡᱮ ᱜᱟᱱ᱾ ᱦᱟᱭ ᱦᱮᱞᱳ ᱥᱟᱱᱟᱢ ᱠᱚ ᱥᱟᱹᱜᱩᱱ ᱡᱚᱦᱟᱨ᱾ ᱟᱨ ᱢᱤᱫᱴᱤᱡ ᱱᱟᱣᱟ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ ᱛᱮᱦᱮᱧ᱾ ᱟᱨ ᱛᱮᱦᱮᱧ ᱱᱟᱦᱟᱜ ᱟᱹᱰᱤ ᱫᱤᱱ ᱯᱚᱨᱮ ᱱᱟᱦᱟᱜ ᱵᱞᱚᱜ ᱵᱷᱤᱰᱤᱭᱳ ᱦᱤᱡᱩᱜ ᱠᱟᱱᱟ, ᱢᱮᱱᱫᱚ ᱠᱤᱪᱷᱤ ᱜᱟᱱ ᱢᱟᱱᱮ ᱟᱵᱚ ᱱᱟᱦᱟᱜ ᱫᱤᱥᱚᱢ ᱨᱮᱫᱚ ᱵᱟᱹᱱᱩᱜ ᱵᱚᱱᱟ, ᱢᱮᱱᱫᱚ ᱟᱹᱛᱩ ᱫᱤᱥᱚᱢ ᱨᱮᱫᱚ ᱱᱟᱦᱟᱜ ᱵᱟᱹᱪᱩᱜ ᱵᱚᱱᱟ᱾ ᱟᱨ ᱱᱚᱛᱮ ᱱᱟᱦᱟᱜ ᱠᱟᱹᱢᱤ ᱫᱤᱥᱚᱢ ᱥᱮᱫ ᱵᱚ ᱦᱮᱡ ᱟᱠᱟᱱᱟ᱾ ᱟᱨ ᱡᱟᱦᱟᱸᱭ ᱠᱚ ᱱᱟᱦᱟᱜ ᱱᱚᱣᱟ ᱢᱟᱲᱟᱝ ᱵᱞᱚᱜ ᱱᱟᱦᱟᱜ ᱵᱚ ᱧᱮᱞ ᱟᱠᱟᱫ ᱱᱟᱦᱟᱜ, ᱛᱚ ᱡᱚᱛᱚ ᱦᱚᱲ ᱱᱟᱦᱟᱜ ᱯᱮ ᱵᱟᱰᱟᱭ ᱟᱠᱟᱫ ᱜᱮᱭᱟ ᱯᱟᱞᱮᱱ, ᱡᱮ ᱞᱟᱹᱭ ᱦᱚᱸ ᱞᱟᱹᱭ ᱟᱠᱟᱫ ᱜᱤᱭᱟᱹᱧ ᱡᱮ ᱛᱟᱦᱮᱱ ᱢᱟᱱᱮ ᱫᱤᱥᱚᱢ ᱠᱷᱚᱱ ᱱᱟᱦᱟᱜ ᱠᱤᱪᱷᱩ ᱫᱤᱱ ᱞᱟᱹᱜᱤᱫ ᱱᱟᱦᱟᱜ ᱵᱟᱦᱨᱮ ᱥᱮᱫ ᱵᱚ ᱪᱟᱞᱟᱜ ᱠᱟᱱᱟ᱾ ᱟᱨ ᱚᱱᱟ ᱥᱟᱶᱛᱮ ᱱᱟᱦᱟᱜ ᱱᱤᱛᱚᱜ ᱟᱞᱮ ᱢᱮᱱᱟᱜ ᱞᱮᱭᱟ ᱯᱮ ᱦᱚᱲ ᱱᱟᱦᱟᱜ, ᱱᱩᱠᱤᱱ ᱵᱟᱹᱵᱩ ᱛᱟᱹᱠᱤᱱ ᱵᱟᱨᱭᱟ ᱢᱮᱱᱟᱜ ᱠᱤᱱᱟ ᱱᱚᱛᱮ ᱨᱮ ᱱᱟᱦᱟᱜ, ᱧᱮᱞ ᱫᱟᱲᱮᱭᱟᱠᱤᱱ ᱠᱟᱱᱟ ᱯᱮ᱾ ᱟᱫᱚ ᱛᱮᱦᱮᱧ ᱱᱟᱦᱟᱜ ᱢᱟᱱᱮ ᱨᱩᱢ ᱠᱷᱚᱱ ᱞᱮ ᱚᱰᱚᱠ ᱟᱠᱟᱱᱟ, ᱢᱮᱱᱫᱚ ᱱᱟᱦᱟᱜ ᱫᱟᱬᱟᱱ ᱥᱮᱫ, ᱫᱟᱬᱟᱱ ᱞᱮ ᱚᱰᱚᱠᱚᱜ ᱠᱟᱱᱟ᱾ ᱟᱨ ᱚᱠᱟ ᱥᱮᱫ ᱞᱮ ᱪᱟᱞᱟᱜ ᱠᱟᱱᱟ ᱩᱱᱟᱹᱜ ᱱᱟᱦᱟᱜ ᱵᱟᱞᱮ ᱵᱟᱰᱟᱭᱟ᱾ ᱟᱨ ᱟᱞᱮ ᱫᱚ ᱱᱟᱦᱟᱜ ᱱᱚᱛᱮ ᱛᱤᱨᱩᱯᱩᱨ ᱮᱨᱤᱭᱟ ᱥᱮᱫ ᱨᱮ ᱢᱮᱱᱟᱜ ᱞᱮᱭᱟ᱾ ᱟᱨ ᱛᱤᱨᱩᱯᱩᱨ ᱠᱷᱚᱱ ᱫᱚ ᱠᱤᱪᱷᱩ ᱥᱟᱺᱜᱤᱧ ᱨᱮᱜᱮ ᱱᱟᱦᱟᱜ, ᱢᱮᱱᱫᱚ ᱱᱟᱦᱟᱜ ᱱᱚᱣᱟ ᱟᱹᱵᱤᱱᱟᱥᱤ ᱥᱮᱫ ᱨᱮ᱾ ᱟᱨ ᱱᱚᱛᱮ ᱯᱟᱥᱴᱟ ᱱᱟᱦᱟᱜ ᱦᱳᱥᱴᱮᱞ ᱱᱚᱛᱮ ᱨᱮ ᱛᱟᱵᱚ ᱢᱮᱱᱟᱜᱼᱟ᱾ ᱟᱨ ᱠᱤᱪᱷᱩ ᱱᱟᱦᱟᱜ ᱠᱮᱢᱨᱟ ᱨᱮᱭᱟᱜ ᱩᱱᱟᱹᱜ ᱠᱳᱣᱟᱞᱤᱴᱤ ᱵᱟᱝ ᱫᱮᱠᱷᱟᱜ ᱠᱟᱱᱟ ᱱᱟᱦᱟᱜ᱾ ᱟᱨ ᱴᱷᱤᱠ ᱜᱮᱭᱟ, ᱫᱮᱞᱟ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱯᱮ ᱚᱱᱟᱜᱮ᱾ ᱟᱨ ᱚᱠᱟ ᱠᱚᱥᱮᱫ ᱱᱟᱦᱟᱜ ᱵᱚ ᱫᱟᱬᱟᱭᱮᱫᱼᱟ ᱱᱟᱦᱟᱜ, ᱟᱨ ᱛᱮᱦᱮᱧ ᱱᱟᱦᱟᱜ ᱯᱷᱟᱥᱴ ᱴᱟᱭᱤᱢ ᱵᱚ ᱫᱟᱬᱟᱭᱮᱫᱼᱟ ᱱᱚᱛᱮ ᱨᱮ, ᱛᱤᱱᱟᱹᱜ ᱪᱮᱫ ᱞᱮᱠᱟ ᱱᱟᱦᱟᱜ ᱮᱠᱥᱯᱤᱨᱤᱭᱮᱱᱥ ᱦᱩᱭᱩᱜ ᱠᱟᱱᱟ ᱚᱱᱟᱜᱮ᱾ ᱛᱚ ᱵᱞᱚᱜ ᱨᱮ ᱛᱟᱦᱮᱱ ᱯᱮ ᱠᱚᱱᱴᱤᱱᱤᱭᱩ, ᱤᱱᱟᱹᱜᱤᱧ ᱞᱟᱹᱭᱟ᱾ ᱴᱷᱤᱠ ᱜᱮᱭᱟ, ᱛᱚᱵᱮ ᱫᱮᱞᱟ ᱵᱚᱱ ᱪᱟᱞᱟᱣ ᱞᱮᱱ ᱜᱮ, ᱫᱟᱬᱟ ᱞᱮᱜᱮ ᱵᱚᱱ, ᱫᱮᱞᱟ ᱵᱚᱱ᱾ ᱱᱟᱦᱟᱜ ᱟᱵᱚᱣᱟᱜ ᱦᱳᱥᱴᱮᱞ ᱫᱚ ᱢᱮᱱᱟᱜᱼᱟ ᱱᱚᱝᱠᱟᱛᱮ, ᱚᱱᱛᱮ ᱨᱮ ᱱᱟᱦᱟᱜ ᱦᱳᱥᱴᱮᱞ ᱢᱮᱱᱟᱜᱼᱟ᱾ ᱚᱸᱰᱮ ᱠᱷᱚᱱ ᱞᱮ ᱚᱰᱚᱠ ᱮᱱᱟ ᱱᱚᱸᱰᱮ ᱢᱮᱱ ᱨᱳᱰ ᱱᱟᱦᱟᱜ᱾ ᱟᱨ ᱱᱚᱣᱟ ᱯᱟᱥᱴᱟ ᱦᱟᱱᱠᱤᱱ ᱛᱟᱵᱚ ᱠᱤᱱ ᱪᱟᱞᱟᱣ ᱩᱛᱟᱹᱨ ᱮᱱᱟ, ᱱᱚᱛᱮ ᱱᱟᱦᱟᱜ ᱞᱮ ᱪᱟᱞᱟᱜ ᱠᱟᱱᱟ᱾ ᱟᱹᱵᱤᱱᱟᱥᱤ ᱵᱚᱥ ᱥᱴᱮᱱᱰ ᱞᱮ ᱪᱟᱞᱟᱜᱼᱟ, ᱟᱨ ᱚᱸᱰᱮ ᱠᱷᱚᱱ ᱱᱟᱦᱟᱜ ᱠᱤᱪᱷᱤ ᱵᱚᱥ ᱛᱮᱵᱚ ᱴᱨᱤᱯ ᱱᱟᱦᱟᱜ᱾ ᱟᱨ ᱢᱤᱫᱴᱤᱡ ᱠᱟᱛᱷᱟ ᱢᱮᱱᱫᱚ ᱱᱟᱦᱟᱜ, ᱛᱮᱦᱮᱧ ᱫᱚ ᱥᱚᱦᱨᱟᱭ ᱠᱟᱱᱟ ᱱᱟᱦᱟᱜ, ᱡᱚᱛᱚ ᱠᱚ ᱤᱧ ᱥᱮᱫ ᱠᱷᱚᱱ ᱛᱟᱵᱚᱱ ᱥᱟᱹᱜᱩᱱ ᱥᱚᱦᱨᱟᱭ᱾ ᱟᱨ ᱟᱯᱮ ᱟᱹᱛᱩ ᱫᱤᱥᱚᱢ ᱥᱮᱫ ᱠᱷᱚᱱ ᱱᱟᱦᱟᱜ ᱪᱮᱫ ᱞᱮᱠᱟ ᱯᱮ ᱢᱟᱱᱟᱣᱮᱫᱼᱟ ᱛᱟᱵᱚᱱ, ᱚᱱᱟ ᱠᱚᱜᱮ ᱞᱟᱹᱭ ᱯᱮ᱾ ᱟᱨ ᱱᱚᱛᱮ ᱨᱮᱢᱟ ᱱᱟᱦᱟᱜ ᱥᱚᱦᱨᱟᱭ ᱢᱟ ᱚᱱᱠᱟ ᱢᱟ ᱱᱟᱦᱟᱜ ᱢᱟᱱᱟᱣ ᱟᱠᱚ ᱪᱮ ᱵᱟᱝ, ᱚᱱᱟ ᱢᱟ ᱱᱟᱦᱟᱜ ᱵᱟᱹᱧ ᱵᱟᱰᱟᱭᱟ, ᱵᱟᱴ ᱫᱤᱯᱟᱵᱚᱞᱤ ᱦᱤᱥᱟᱹᱵ ᱛᱮ ᱱᱟᱦᱟᱜ ᱠᱤᱪᱷᱩ ᱫᱚᱠᱚ ᱤᱱᱡᱚᱭ ᱜᱮᱭᱟ᱾ ᱛᱚ ᱫᱷᱤᱱᱟᱹᱝ ᱵᱚᱱ ᱧᱮᱞᱟ ᱛᱤᱱᱟᱹᱜ ᱜᱟᱱ ᱚᱠᱟ ᱞᱮᱠᱟ ᱛᱟᱦᱮᱱ ᱠᱟᱱᱟ ᱱᱟᱦᱟᱜ, ᱚᱱᱟ ᱠᱚᱨᱮᱱᱟᱜ ᱠᱤᱪᱷᱤ ᱯᱷᱩᱴᱮᱡᱽ ᱤᱧ ᱩᱫᱩᱜ ᱟᱯᱮᱭᱟ ᱱᱟᱦᱟᱜ᱾ ᱛᱟᱨᱟᱥᱤᱧ ᱵᱮᱲᱟ ᱥᱮᱫ ᱱᱟᱦᱟᱜ᱾ ᱟᱨ ᱴᱷᱤᱠ ᱜᱮᱭᱟ, ᱱᱤᱛᱚᱜ ᱫᱚ ᱪᱟᱞᱟᱜ ᱠᱟᱱᱟ ᱵᱚ, ᱛᱟᱲᱟᱢ ᱟᱠᱟᱫ ᱜᱮᱭᱟ ᱱᱟᱦᱟᱜ ᱞᱮ ᱟᱹᱰᱤ ᱡᱷᱟᱹᱞ, ᱢᱚᱴᱟᱢᱩᱴᱤ 3 ᱠᱤᱞᱳᱢᱤᱴᱟᱨ ᱜᱟᱱ ᱯᱟᱲᱟᱜᱼᱟ ᱱᱚᱰᱮ ᱱᱟᱦᱟᱜ ᱵᱚᱥ ᱥᱴᱮᱱᱰ ᱦᱤᱡᱩᱜ ᱞᱟᱹᱜᱤᱫ ᱛᱮ᱾ ᱛᱚ ᱛᱟᱲᱟᱢ ᱟᱠᱟᱫ ᱜᱮᱭᱟ ᱱᱟᱦᱟᱜ ᱵᱚ᱾ ᱟᱨ ᱠᱟᱹᱡ ᱠᱟᱹᱡ ᱯᱷᱩᱞᱩᱜ ᱯᱷᱩᱞᱩᱜ ᱫᱷᱟᱨᱟᱭ ᱥᱤᱛᱩᱝ ᱟᱠᱟᱫᱼᱟ, ᱱᱟᱥᱮ ᱫᱷᱟᱨᱟ ᱨᱤᱢᱤᱞ ᱨᱤᱢᱤᱞ ᱫᱷᱟᱨᱟ᱾ ᱟᱨ ᱱᱚᱜᱼᱚᱭ ᱱᱚᱝᱠᱟ ᱱᱟᱦᱟᱜ ᱱᱟᱣᱟ ᱞᱩᱠ ᱨᱮᱯᱮ ᱧᱮᱞᱤᱧ ᱠᱟᱱᱟ, ᱢᱮᱱᱫᱚ ᱱᱟᱦᱟᱜ ᱵᱚᱦᱚᱜ ᱨᱮᱭᱟᱜ ᱩᱵ ᱠᱚᱢᱟ ᱵᱟᱹᱪᱩᱜ ᱟᱹᱱᱤᱡ᱾ ᱟᱫᱚ ᱱᱚᱣᱟ ᱨᱮᱭᱟᱜ ᱨᱤᱡᱮᱱ ᱦᱚᱸ ᱠᱟᱹᱡ ᱫᱷᱟᱨᱟ ᱢᱮᱱᱟᱜ ᱜᱮᱭᱟ ᱱᱟᱦᱟᱜ, ᱢᱟᱱᱮ ᱫᱚ ᱫᱤᱥᱚᱢ ᱥᱮᱫ ᱨᱮ ᱱᱟᱦᱟᱜ ᱛᱟᱵᱚᱱ ᱚᱱᱠᱟ ᱜᱮ ᱦᱩᱭ ᱧᱚᱜ ᱞᱮᱱᱟ, ᱢᱮᱱᱫᱚ ᱱᱟᱦᱟᱜ ᱟᱭᱳ ᱦᱚᱲ ᱱᱟᱦᱟᱜ ᱮ ᱵᱚᱸᱜᱟ ᱫᱤᱥᱚᱢ ᱞᱮᱱᱟ᱾ ᱟᱫᱚ ᱚᱱᱟᱛᱮ ᱱᱟᱦᱟᱜ ᱵᱷᱟᱸᱰᱟᱱ ᱦᱩᱭᱱᱟ ᱪᱮ, ᱚᱱᱟ ᱞᱟᱹᱜᱤᱫ ᱛᱮ ᱱᱟᱦᱟᱜ ᱯᱩᱨᱟᱹ ᱩᱵ ᱫᱚ ᱪᱟᱵᱟ ᱦᱩᱭ ᱠᱟᱱᱟ ᱱᱟᱦᱟᱜ᱾ ᱟᱨ ᱚᱱᱟ ᱛᱮᱜᱮ ᱱᱟᱦᱟᱜ ᱱᱩᱭ ᱵᱟᱹᱵᱩ ᱱᱟᱦᱟᱜ ᱪᱟᱵᱟ ᱟᱠᱟᱫᱼᱟᱭ᱾ ᱱᱩᱭ ᱦᱚᱸ ᱧᱮᱞ ᱫᱟᱲᱮᱭᱟᱭ ᱠᱟᱱᱟ ᱯᱮ᱾ ᱟᱨ ᱢᱤᱫᱴᱤᱡ ᱚᱲᱟᱜ ᱨᱮᱱ ᱠᱟᱱ ᱜᱮᱭᱟᱞᱤᱧ ᱪᱮ ᱱᱟᱦᱟᱜ ᱱᱩᱭ ᱦᱚᱸ᱾ ᱟᱨ ᱪᱮᱫ ᱮᱢ ᱞᱟᱹᱭᱟ? ᱤᱧ ᱫᱚ ᱪᱮᱫ ᱤᱧ ᱞᱟᱹᱭᱟ, ᱵᱚᱦᱚᱜ ᱜᱮ ᱟᱹᱰᱤ ᱥᱤᱛᱩᱝ ᱠᱟᱱᱟ, ᱟᱫᱚ ᱴᱩᱯᱤ ᱦᱟᱛᱟᱣ ᱠᱚ ᱚᱱᱛᱮ ᱠᱚ ᱪᱟᱞᱟᱣ ᱧᱚᱜᱚᱜᱼᱟ᱾ ᱟᱹᱰᱤ ᱛᱟᱠ ᱜᱮ ᱧᱮᱞᱚᱜ ᱠᱟᱱᱟ, ᱛᱟᱞᱮ ᱵᱚᱦᱚᱜ ᱞᱮᱠᱟ᱾ ᱵᱟᱝ ᱪᱮ? ᱦᱳᱭ᱾ ᱱᱚᱝᱠᱟ ᱫᱚ ᱱᱟᱹᱠᱤᱡ ᱠᱚ ᱩᱱᱟᱹᱜ ᱦᱚᱨᱚᱵᱚᱨᱚ ᱴᱟᱭᱤᱢ ᱨᱮᱦᱚᱸ ᱵᱟᱝ ᱞᱟᱹᱠᱛᱤᱜ ᱠᱟᱱᱟ᱾ ᱟᱨ ᱠᱳᱢᱯᱟᱱᱤ ᱨᱮ ᱪᱮᱫ ᱨᱤᱭᱮᱠᱥᱚᱱ ᱦᱤᱡᱩᱜ ᱠᱟᱱᱟ ᱱᱚᱣᱟ ᱨᱮᱭᱟᱜ? ᱠᱳᱢᱯᱟᱱᱤ ᱨᱮ ᱟᱹᱰᱤ ᱡᱳᱨ ᱠᱚ ᱠᱚᱭᱚᱜᱮᱫ ᱞᱤᱧᱟ, ᱞᱟᱸᱫᱟ ᱟᱹᱞᱤᱧ ᱠᱟᱱᱟ ᱠᱚ᱾ ᱟᱫᱚ ᱟᱠᱚ ᱠᱚ ᱢᱮᱱᱮᱫᱼᱟ, "ᱥᱴᱟᱭᱤᱞ ᱥᱴᱟᱭᱤᱞ ᱞᱮᱠᱟ ᱱᱟᱛᱮ ᱨᱮ ᱫᱚᱦᱚ ᱠᱟᱜᱼᱟ ᱪᱮ?" ᱢᱮᱱᱮᱫᱼᱟ ᱠᱚ, "ᱪᱮᱫ ᱰᱤᱡᱟᱭᱤᱱ ᱛᱟᱹᱵᱤᱱ ᱱᱚᱣᱟ ᱫᱚᱠᱚ?" ᱢᱮᱛᱟᱞᱤᱧ ᱠᱟᱱᱟ᱾ ᱟᱨ ᱪᱤᱠᱟᱹᱭᱟᱢ, ᱚᱲᱟᱜ ᱨᱮ ᱚᱱᱠᱟ ᱯᱚᱨᱤᱥᱛᱷᱤᱛᱤ ᱦᱩᱭ ᱩᱛᱟᱹᱨ ᱟᱠᱟᱱᱟ, ᱮᱱᱠᱷᱟᱱ ᱢᱟ ᱢᱩᱰᱨᱟᱹ ᱛᱮ ᱯᱟᱲᱟᱣ ᱦᱩᱭᱩᱜ ᱠᱟᱱᱟ᱾ ᱟᱨ ᱟᱹᱰᱤ ᱡᱳᱨ ᱵᱟᱹᱨᱩᱫ ᱠᱚ ᱟᱛᱟᱨᱮᱜᱼᱟ ᱱᱤᱛᱚᱜ ᱠᱷᱚᱱ ᱜᱮ ᱱᱟᱦᱟᱜ, ᱰᱷᱟᱭ ᱰᱷᱩᱭ ᱟᱸᱡᱚᱢᱚᱜ ᱠᱟᱱ ᱜᱮᱭᱟ ᱯᱟᱞᱮᱱ, ᱟᱯᱮ ᱢᱟᱯᱮ ᱴᱷᱤᱠᱟᱹ ᱫᱟᱲᱮᱭᱟᱜ ᱠᱟᱱᱟ᱾ ᱟᱨ ᱫᱷᱤᱱᱟᱹᱝ ᱟᱜ ᱜᱮ ᱱᱟᱦᱟᱜ ᱧᱮᱞ ᱟᱵᱚ ᱪᱮᱫ ᱞᱮᱠᱟ ᱱᱟᱦᱟᱜ, ᱟᱨ ᱪᱮᱫ ᱦᱩᱭᱩᱜ ᱠᱟᱱᱟ ᱱᱟᱦᱟᱜ, ᱦᱮᱸ ᱪᱮ? ᱦᱳᱭ, ᱦᱳᱭ᱾ ᱟᱨ ᱱᱚᱣᱟ ᱠᱚᱨᱮ ᱯᱩᱨᱟᱹ ᱵᱟᱹᱨᱩᱫ ᱠᱚ ᱟᱛᱟᱨ ᱟᱠᱟᱱᱟ ᱱᱟᱦᱟᱜ᱾ ᱫᱷᱤᱱᱟᱹᱝ ᱱᱤᱛᱚᱜ ᱢᱟ ᱵᱟᱹᱥᱭᱟᱹᱢ ᱵᱮᱲᱟ ᱠᱟᱱᱟ, ᱠᱟᱨᱤᱵ 10-11 ᱵᱟᱡᱮ ᱞᱮᱠᱟ ᱱᱟᱦᱟᱜ᱾ ᱟᱨ ᱱᱤᱱᱟᱹᱜ ᱨᱮᱜᱮ ᱱᱚᱜᱼᱚ ᱱᱚᱝᱠᱟ ᱴᱷᱟᱭ ᱴᱷᱩᱭ᱾ ᱟᱨ ᱫᱷᱤᱱᱟᱹᱝ ᱱᱟᱦᱟᱜ ᱪᱮᱫ ᱞᱮᱠᱟ ᱦᱩᱭᱩᱜᱼᱟ, ᱚᱱᱟ ᱢᱟ ᱱᱟᱦᱟᱜ ᱟᱯᱮ ᱛᱮᱜᱮ ᱟᱱᱫᱟᱡᱽ ᱫᱟᱲᱮᱭᱟᱜᱼᱟ ᱯᱮ, ᱵᱟᱝ ᱪᱮ? ᱰᱟᱦᱟᱨ ᱫᱷᱟᱨᱮ ᱠᱚᱛᱮ ᱱᱤᱛᱚᱝ ᱫᱚ ᱵᱟᱹᱨᱩᱫ ᱠᱟᱜᱚᱡᱽ ᱜᱮ ᱯᱮᱨᱮᱡ ᱤᱫᱤ ᱜᱚᱫ ᱟᱠᱟᱱᱟ᱾ ᱫᱷᱤᱱᱟᱹᱝ ᱞᱮᱱᱠᱷᱟᱱ ᱫᱚ ᱟᱨᱦᱚᱸ ᱛᱤᱱᱟᱹᱜ ᱪᱚᱝ ᱠᱟᱜᱚᱡᱽ ᱛᱟᱲᱟᱢ, ᱦᱳᱭ, ᱠᱟᱜᱚᱡᱽ ᱪᱮᱛᱟᱱ ᱛᱮᱜᱮ ᱛᱟᱲᱟᱢ ᱦᱩᱭᱩᱜᱼᱟ᱾ ᱞᱟᱹᱭ ᱧᱚᱜ ᱟᱠᱚ ᱢᱮ ᱛᱟᱞᱟᱝ ᱱᱚᱰᱮ᱾ ᱟᱵᱚ ᱢᱟᱯᱮ ᱵᱟᱰᱟᱭ ᱜᱮᱭᱟ, ᱟᱹᱫᱤᱵᱟᱹᱥᱤ ᱥᱟᱱᱛᱟᱲ ᱥᱚᱢᱟᱡᱽ ᱦᱚᱲ ᱠᱟᱱᱟ ᱵᱚ᱾ ᱟᱫᱚ ᱦᱤᱡᱩᱜ ᱦᱤᱡᱩᱜ ᱛᱮ ᱚᱱᱛᱮ ᱨᱮ ᱨᱳᱰ ᱫᱷᱟᱨᱮ ᱨᱮ ᱚᱱᱠᱟ ᱢᱤᱫ ᱥᱟᱭᱤᱰ ᱥᱮᱫ ᱨᱮ ᱚᱱᱠᱟᱱ ᱡᱤᱱᱤᱥ ᱞᱮ ᱧᱮᱞ ᱞᱮᱜᱼᱟ᱾ ᱟᱫᱚ ᱟᱵᱚ ᱪᱮᱫ ᱞᱮᱠᱟ ᱞᱤᱧ ᱢᱮᱱᱟ, ᱦᱳᱭ, ᱮᱴᱟᱜ ᱡᱟᱹᱛ ᱠᱚ ᱱᱟᱦᱟᱜ ᱯᱮ ᱧᱮᱞᱮᱜᱼᱟ ᱛᱟᱵᱚᱱ ᱵᱞᱚᱜ ᱢᱟ ᱱᱟᱦᱟᱜ ᱟᱹᱰᱤ ᱜᱟᱱ ᱱᱟᱦᱟᱜ ᱯᱮ ᱧᱮᱞᱮᱫ ᱜᱮᱭᱟ ᱱᱟᱦᱟᱜ, ᱢᱩᱰᱟᱹ ᱠᱚ, ᱥᱟᱱᱛᱟᱲ ᱠᱚ, ᱠᱟᱢᱟᱨ ᱠᱚ, ᱢᱟᱦᱞᱮ ᱠᱚ, ᱡᱚᱛᱚ ᱞᱮᱠᱟᱱ ᱦᱚᱲ ᱜᱮ᱾ ᱦᱳᱭ, ᱟᱫᱚ ᱢᱚᱱᱮ ᱨᱮ ᱟᱹᱲᱤᱥ ᱟᱞᱚ ᱯᱮ ᱵᱩᱡᱷᱟᱹᱣ ᱛᱟᱵᱚᱱᱟ᱾ ᱟᱫᱚ ᱟᱹᱞᱤᱧ ᱞᱤᱧ ᱞᱟᱹᱭ ᱠᱟᱜ ᱠᱟᱱᱟ ᱡᱮ ᱵᱟᱝ, ᱚᱱᱛᱮ ᱨᱮᱫᱚ ᱚᱱᱟ ᱢᱟᱨᱟᱝ ᱫᱟᱲᱮ, ᱚᱱᱮ ᱫᱚ ᱰᱟᱹᱝᱨᱤ ᱡᱤᱞ ᱠᱚᱞᱮ ᱧᱟᱢ ᱞᱮᱫ ᱛᱟᱦᱮᱱ, ᱚᱱᱛᱮ ᱨᱮᱠᱚ ᱟᱠᱟᱞᱮᱜᱼᱟ᱾ ᱟᱫᱚ ᱡᱚᱢ ᱨᱮᱱᱟᱜ ᱢᱚᱱᱮ ᱢᱟ ᱢᱮᱱᱟᱜ ᱜᱮᱭᱟ, ᱟᱨ ᱦᱳᱥᱴᱮᱞ ᱨᱮ ᱦᱮᱱᱟᱜ ᱞᱮᱭᱟ, ᱚᱠᱟ ᱞᱮᱠᱟ ᱚᱸᱰᱮ ᱦᱚᱸ ᱤᱥᱤᱱ ᱠᱟᱛᱮ ᱡᱚᱢ ᱵᱟᱞᱮ ᱫᱟᱲᱮᱭᱟᱜ ᱠᱟᱱᱟ᱾ ᱦᱳᱭ, ᱦᱳᱭ᱾ ᱟᱫᱚ ᱧᱮᱞᱮᱜᱼᱟ ᱵᱚᱱ ᱟᱨᱦᱚᱸ ᱯᱚᱨᱮᱛᱮ ᱟᱜᱟᱨ ᱡᱚᱢ ᱨᱮᱱᱟᱜ ᱡᱟᱹᱥᱛᱤ ᱜᱮ ᱢᱚᱱᱮ ᱦᱩᱭᱩᱜ ᱠᱷᱟᱱ ᱫᱚ ᱚᱱᱠᱟ ᱜᱮ ᱯᱨᱳᱜᱨᱟᱢ ᱵᱚ ᱵᱮᱱᱟᱣᱟ, ᱡᱟᱦᱟᱸ ᱨᱮ ᱡᱚᱢ ᱨᱮᱱᱟᱜ ᱢᱚᱱᱮ ᱠᱷᱟᱱ ᱫᱚ, ᱪᱮ? ᱦᱳᱭ, ᱦᱳᱭ᱾ ᱟᱨ ᱡᱟᱦᱟᱸ ᱛᱤᱱᱟᱹᱜ ᱡᱚᱴᱟᱣ ᱜᱮ ᱛᱟᱵᱚᱱ ᱱᱚᱛᱮ ᱨᱮ ᱢᱮᱱᱟᱜ ᱯᱮᱭᱟ, ᱡᱩᱫᱤ ᱠᱷᱟᱱ ᱜᱮ ᱱᱚᱣᱟ ᱥᱩᱨ ᱥᱟᱰᱜᱮ ᱨᱮ ᱡᱩᱫᱤ ᱚᱱᱟ ᱨᱮᱭᱟᱜ ᱢᱟᱱᱮ ᱡᱟᱱᱠᱟᱨᱤ ᱱᱟᱦᱟᱜ ᱵᱟᱯᱮ ᱵᱟᱰᱟᱭᱟ, ᱮᱱᱠᱷᱟᱱ ᱫᱚ ᱠᱚᱱᱴᱟᱠᱴ ᱯᱮ ᱛᱟᱵᱚᱱ ᱱᱟᱦᱟᱜ ᱟᱨ ᱞᱟᱹᱭ ᱟᱯᱮᱭᱟᱞᱤᱧ, ᱵᱟᱪᱮ? ᱦᱳᱭ, ᱦᱳᱭ᱾ ᱤᱱᱟᱹ ᱜᱮ ᱛᱟᱦᱮᱱᱚᱜ ᱱᱟᱥᱮ ᱫᱷᱟᱨᱟ᱾ ᱟᱨ ᱴᱷᱤᱠ ᱜᱮᱭᱟ, ᱫᱮᱞᱟ ᱛᱚᱵᱮ ᱱᱚᱰᱮ ᱱᱟᱦᱟᱜ ᱵᱚᱥ ᱥᱴᱮᱱᱰ ᱵᱚ ᱥᱮᱴᱮᱨ ᱦᱩᱭᱱᱟ᱾ ᱟᱹᱰᱤ ᱜᱟᱱ ᱵᱟᱝ ᱵᱟᱝ ᱛᱮ ᱞᱮᱴ ᱤᱫᱤᱭᱮᱱ ᱜᱮᱭᱟ ᱱᱟᱦᱟᱜ ᱵᱚ, ᱢᱚᱴᱟᱢᱩᱴᱤ ᱟᱫᱷᱟ ᱜᱷᱚᱱᱴᱟ ᱜᱟᱱ ᱦᱩᱭᱱᱟ ᱱᱟᱦᱟᱜ, ᱢᱚᱴᱟᱢᱩᱴᱤ 3 ᱠᱤᱞᱳᱢᱤᱴᱟᱨ ᱜᱟᱱ ᱦᱩᱭᱩᱜᱼᱟ, ᱵᱟᱪᱮ? ᱦᱚᱸ, ᱛᱟᱲᱟᱢ ᱟᱠᱟᱫ ᱵᱚ᱾ ᱟᱨ ᱴᱷᱤᱠ ᱜᱮᱭᱟ, ᱫᱮᱞᱟ ᱵᱞᱚᱜ ᱨᱮ ᱠᱚᱱᱴᱤᱱᱤᱭᱩ ᱛᱟᱦᱮᱱ ᱯᱮ, ᱤᱱᱟᱹ ᱜᱮᱞᱤᱧ ᱞᱟᱹᱭᱟ, ᱵᱟᱪᱮ? ᱦᱳᱭ, ᱦᱳᱭ᱾ ᱫᱮᱞᱟ ᱵᱚᱱ᱾ ᱦᱮᱸ? ᱵᱚᱥ ᱥᱴᱮᱱᱰ ᱨᱮ ᱵᱷᱤᱲ ᱯᱮ ᱧᱮᱞ ᱫᱟᱲᱮᱭᱟᱜ ᱠᱟᱱᱟ, ᱵᱷᱤᱲ ᱫᱷᱟᱨᱟ ᱜᱮ ᱵᱩᱡᱷᱟᱹᱜ ᱠᱟᱱᱟ ᱱᱚᱰᱮ᱾ ᱯᱷᱟᱭᱱᱟᱞᱤ ᱱᱤᱛᱚᱜ ᱱᱟᱦᱟᱜ ᱚᱱᱟ ᱡᱟᱭᱜᱟ ᱞᱮ ᱥᱮᱴᱮᱨᱮᱱᱟ ᱡᱟᱦᱟᱸ ᱨᱮ ᱟᱞᱮ ᱞᱮ ᱢᱮᱱᱮᱜᱼᱟ ᱱᱟᱦᱟᱜ᱾ ᱟᱨ ᱞᱳᱠᱮᱥᱚᱱ ᱱᱟᱦᱟᱜ ᱮᱱᱟᱝ ᱠᱷᱚᱱ ᱵᱟᱹᱧ ᱞᱟᱹᱭ ᱟᱠᱟᱫ ᱵᱚᱱᱟ ᱱᱟᱦᱟᱜ᱾ ᱟᱨ ᱞᱳᱠᱮᱥᱚᱱ ᱫᱚ ᱦᱩᱭᱩᱜ ᱠᱟᱱᱟ ᱡᱟᱦᱟᱸ ᱨᱮᱵᱚ ᱦᱮᱡ ᱟᱠᱟᱱᱟ ᱛᱤᱨᱤᱯᱩᱨ ᱯᱟᱨᱠ ᱱᱟᱦᱟᱜ᱾ ᱟᱨ ᱚᱸᱰᱮ ᱜᱮ ᱵᱚᱥ ᱛᱮᱵᱚ ᱦᱮᱡ ᱮᱱᱟ, ᱱᱤᱛᱚᱜ ᱜᱮᱵᱚ ᱥᱮᱴᱮᱨ ᱮᱱᱟ᱾ ᱟᱨ ᱡᱟᱦᱟᱸ ᱨᱮ ᱱᱟᱦᱟᱜ ᱵᱚᱥ ᱮ ᱛᱤᱸᱜᱩᱭᱟ ᱚᱸᱰᱮ ᱠᱷᱚᱱ ᱠᱤᱪᱷᱤ ᱱᱚᱛᱮ ᱛᱟᱲᱟᱢ ᱧᱚᱜ ᱦᱩᱭᱩᱜᱼᱟ, ᱡᱟᱹᱥᱛᱤ ᱥᱟᱺᱜᱤᱧ ᱫᱚ ᱵᱟᱝᱟ, ᱥᱩᱨ ᱜᱮ᱾ ᱟᱨ ᱱᱚᱰᱮ ᱱᱟᱦᱟᱜ ᱥᱩᱨ ᱨᱮ ᱢᱮᱱᱟᱜᱼᱟ, ᱱᱚᱰᱮ ᱜᱮᱴ ᱢᱮᱱᱟᱜᱼᱟ, ᱚᱸᱰᱮ ᱱᱟᱦᱟᱜ ᱠᱤᱪᱷᱤ ᱮᱱᱴᱨᱤ ᱜᱮᱴ ᱢᱮᱱᱟᱜᱼᱟ ᱵᱚᱞᱚᱱ ᱞᱟᱹᱜᱤᱫ ᱛᱮ᱾ ᱟᱨ ᱚᱸᱰᱮ ᱱᱟᱦᱟᱜ ᱜᱮᱴ ᱨᱮ ᱛᱤᱱᱟᱹᱜ ᱯᱷᱤ ᱠᱚ ᱞᱟᱜᱟᱣ ᱟᱠᱟᱱᱟ ᱚᱱᱟ ᱵᱟᱵᱚ ᱵᱟᱰᱟᱭᱟ᱾ ᱟᱨ ᱛᱟᱨᱯᱚᱨᱮ ᱵᱚ ᱵᱚᱞᱚᱱᱟ ᱱᱟᱦᱟᱜ᱾ ᱟᱨ ᱢᱚᱴᱟᱢᱩᱴᱤ ᱠᱤᱪᱷᱤ ᱠᱚᱢ ᱥᱚᱢ ᱵᱷᱤᱲ ᱵᱩᱡᱷᱟᱹᱜ ᱠᱟᱱᱟ᱾ ᱟᱨ ᱛᱮᱦᱮᱧ ᱜᱟᱯᱟ ᱱᱟᱦᱟᱜ ᱫᱤᱯᱟᱵᱚᱞᱤ ᱨᱮᱭᱟᱜ ᱪᱷᱩᱴᱤ ᱠᱚ ᱢᱮᱱᱟᱜᱼᱟ ᱪᱮ, ᱮᱱᱠᱷᱟᱱ ᱠᱤᱪᱷᱤ ᱦᱚᱲ ᱠᱚ ᱱᱟᱦᱟᱜ ᱦᱮᱡ ᱵᱟᱲᱟ ᱟᱠᱟᱱᱟ ᱠᱚ᱾ ᱱᱚᱛᱮ ᱠᱷᱚᱱ ᱦᱚᱸ ᱧᱮᱞ ᱫᱟᱲᱮᱭᱟᱠᱚ ᱠᱟᱱᱟ ᱯᱮ, ᱢᱤᱫ ᱵᱟᱨ ᱦᱚᱲ ᱠᱚ ᱦᱮᱡ ᱵᱟᱲᱟᱜ ᱠᱟᱱ ᱜᱮᱭᱟ᱾ ᱟᱨ ᱱᱚᱣᱟ ᱯᱟᱥᱴᱟ ᱦᱩᱰᱤᱧ ᱫᱷᱟᱨᱟ ᱜᱟᱨᱰᱮᱱ ᱢᱮᱱᱟᱜᱼᱟ᱾ ᱟᱨ ᱫᱮᱞᱟ ᱛᱚᱵᱮ ᱚᱱᱟ ᱵᱷᱤᱛᱤᱨ ᱥᱮᱫ ᱜᱮᱵᱚ ᱵᱚᱞᱚ ᱞᱮᱱ ᱜᱮ, ᱛᱟᱨᱯᱚᱨᱮ ᱱᱟᱦᱟᱜ ᱧᱮᱞ ᱟᱵᱚᱱ ᱚᱱᱛᱮᱱᱟᱜ ᱵᱷᱤᱭᱩ᱾ ᱵᱟᱝ ᱪᱮ? ᱱᱩᱠᱤᱱ ᱱᱚᱛᱮ ᱨᱮᱠᱤᱱ ᱛᱤᱸᱜᱩ ᱟᱠᱟᱱᱟ ᱛᱟᱞᱮ᱾ ᱦᱳᱭ᱾ ᱟᱹᱞᱤᱧ ᱦᱚᱸ ᱠᱷᱟᱹᱞᱤ ᱴᱮᱥᱟ ᱜᱤᱰᱤ ᱟᱠᱟᱫ ᱞᱮᱠᱟᱞᱤᱧ ᱛᱤᱸᱜᱩ ᱟᱠᱟᱱᱟ᱾ ᱴᱮᱥᱟ ᱜᱤᱰᱤ ᱞᱮᱠᱟ ᱵᱤᱱ ᱛᱤᱸᱜᱩ ᱟᱠᱟᱱᱟ᱾ ᱴᱷᱤᱠ ᱜᱮᱭᱟ ᱛᱚᱵᱮ, ᱫᱮᱞᱟ ᱵᱚᱞᱚ ᱞᱮᱱ ᱜᱮ ᱵᱚ ᱪᱮ᱾ ᱦᱳᱭ, ᱫᱮᱞᱟ ᱵᱚᱱ᱾ ᱞᱟᱭᱤᱱ ᱦᱩᱭᱩᱜ ᱠᱟᱱᱟ, ᱱᱚᱝᱠᱟᱛᱮ ᱞᱟᱭᱤᱱ ᱠᱟᱱᱟ ᱠᱚ᱾ ᱪᱮᱞᱮ ᱥᱮᱨᱮᱧ ᱧᱚᱜ ᱢᱮ᱾ ᱥᱮᱨᱮᱧ ᱠᱚᱫᱚ ᱵᱟᱝᱟ, ᱱᱤᱛᱚᱝ ᱞᱮ ᱥᱮᱴᱮᱨ ᱮᱱᱟ ᱱᱚᱜᱼᱚᱭ ᱱᱚᱝᱠᱟ᱾ ᱦᱳᱭ᱾ ᱯᱮᱭᱟ ᱦᱟᱹᱬᱩ ᱠᱚ ᱫᱩᱲᱩᱵ ᱠᱟᱱᱟ᱾ ᱮᱱᱟᱝ ᱨᱮ ᱛᱟᱞᱮ ᱢᱮᱱᱮᱫ ᱜᱮᱭᱟ, ᱱᱩᱭ ᱢᱮᱱᱮᱫ ᱜᱮᱴ ᱥᱮᱫ ᱨᱮᱜᱮ ᱯᱮᱭᱟ ᱦᱟᱹᱬᱩ ᱠᱚ ᱫᱩᱲᱩᱵ ᱠᱟᱱᱟ᱾ ᱵᱟᱭ ᱪᱮ? ᱱᱩᱭ ᱜᱮ ᱱᱟᱦᱟᱜ ᱯᱨᱚᱛᱷᱚᱢ ᱛᱟᱹᱞᱤᱧ ᱦᱮᱡ ᱟᱠᱟᱱᱟ, ᱟᱫᱚ ᱱᱩᱭ ᱜᱮ ᱟᱹᱜᱩ ᱧᱚᱜ ᱟᱠᱟᱫ ᱞᱤᱧᱟᱭ ᱱᱟᱦᱟᱜ᱾ ᱯᱷᱟᱭᱱᱟᱞᱤ ᱜᱟᱭᱤᱡᱽ, ᱱᱚᱜᱼᱚᱭ ᱱᱚᱝᱠᱟ ᱱᱟᱦᱟᱜ ᱜᱮᱴ ᱨᱮ ᱮᱱᱴᱨᱤ ᱦᱩᱭᱱᱟ ᱟᱨ ᱱᱤᱛᱚᱜ ᱫᱚ ᱱᱟᱦᱟᱜ ᱵᱚ ᱵᱚᱞᱚᱱ ᱠᱟᱱᱟ ᱵᱷᱤᱛᱨᱤ ᱥᱮᱫ᱾ ᱟᱨ ᱱᱚᱰᱮ ᱱᱟᱦᱟᱜ ᱱᱚᱜᱼᱚᱭ ᱱᱚᱝᱠᱟ ᱯᱮᱭᱟ ᱦᱟᱹᱬᱩ ᱠᱚ ᱫᱩᱲᱩᱵ ᱟᱠᱟᱱᱟ, ᱯᱮ ᱧᱮᱞ ᱠᱮᱫ ᱠᱚᱜᱮᱭᱟ᱾ ᱟᱨ ᱫᱟᱜ ᱠᱚ ᱟᱲᱟᱜ ᱟᱠᱟᱜᱼᱟ ᱚᱸᱰᱮ ᱱᱟᱦᱟᱜ᱾ ᱟᱨ ᱢᱟᱲᱟᱝ ᱥᱮᱫ ᱪᱮᱫ ᱪᱮᱫ ᱠᱚ ᱧᱮᱞ ᱨᱮᱭᱟᱜ ᱢᱮᱱᱟᱜᱼᱟ ᱱᱟᱦᱟᱜ, ᱧᱮᱞ ᱟᱵᱚ᱾ ᱱᱚᱣᱟ ᱯᱟᱥᱴᱟ ᱫᱟᱜ ᱱᱟᱛᱮ ᱯᱤᱥᱠᱟᱹᱨᱚᱜ ᱠᱟᱱᱟ, ᱧᱮᱞ ᱫᱟᱲᱮᱭᱟᱜ ᱠᱟᱱᱟ ᱯᱮ ᱱᱟᱛᱮ ᱨᱮ ᱦᱚᱯᱚᱱ ᱫᱷᱟᱨᱟ᱾ ᱟᱨ ᱢᱟᱲᱟᱝ ᱥᱮᱫ ᱵᱚ ᱪᱟᱞᱟᱜᱼᱟ᱾ ᱚᱦᱚ, ᱠᱟᱹᱡ ᱫᱷᱟᱨᱟ ᱱᱟᱜ ᱵᱟᱹᱧ ᱞᱟᱹᱭᱟᱫ ᱯᱮᱭᱟ, ᱢᱟᱱᱮ ᱜᱮᱴ ᱴᱤᱠᱤᱴ ᱫᱚ ᱛᱟᱵᱚᱱ ᱯᱟᱨ ᱦᱮᱰ ᱱᱟᱦᱟᱜ 20 ᱨᱩᱯᱤᱭᱟ ᱠᱟᱛᱮ, 20 ᱨᱩᱯᱤᱥ ᱠᱟᱛᱮ᱾ ᱟᱞᱮ ᱫᱚ ᱯᱮ ᱦᱚᱲ ᱞᱮ ᱵᱚᱞᱚᱭᱮᱱᱟ ᱱᱟᱦᱟᱜ, ᱢᱟᱱᱮ 60 ᱨᱩᱯᱤᱭᱟ ᱱᱟᱦᱟᱜ, 60 ᱨᱩᱯᱤᱥ ᱱᱟᱦᱟᱜ ᱛᱟᱞᱮ᱾ ᱟᱨ ᱚᱱᱮ ᱚᱱᱠᱟ ᱞᱟᱹᱭᱟᱫ ᱯᱮᱭᱟᱹᱧ ᱛᱟᱵᱚᱱ, ᱡᱟᱦᱟᱸᱭ ᱠᱚᱜᱮ ᱡᱩᱫᱤ ᱱᱚᱣᱟ ᱥᱩᱨ ᱨᱮ ᱢᱮᱱᱟᱜ ᱯᱮᱭᱟ ᱱᱟᱦᱟᱜ, ᱛᱤᱨᱩᱯᱩᱨ ᱯᱟᱨᱠ ᱯᱮ ᱦᱤᱡᱩᱜ ᱠᱷᱟᱱ ᱫᱚ 20 ᱴᱟᱠᱟ ᱠᱟᱛᱮ ᱴᱤᱠᱤᱴ ᱱᱟᱦᱟᱜ ᱢᱮᱱᱟᱜᱼᱟ, ᱯᱟᱨ ᱦᱮᱰ ᱨᱮᱭᱟᱜ ᱴᱤᱠᱤᱴ ᱱᱟᱦᱟᱜ᱾ ᱟᱨ ᱴᱷᱤᱠ ᱜᱮᱭᱟ, ᱚᱱᱟᱜᱮ᱾ ᱟᱨ ᱫᱮᱞᱟ ᱛᱚᱵᱮ ᱢᱟᱲᱟᱝ ᱥᱮᱫ ᱵᱚ ᱪᱟᱞᱟᱣ ᱞᱮᱱ ᱜᱮ, ᱪᱮᱫ ᱠᱚ ᱱᱟᱦᱟᱜ ᱵᱚ ᱧᱮᱞᱮᱜᱼᱟ ᱟᱨ ᱛᱤᱱᱟᱹᱜ ᱦᱚᱲ ᱱᱟᱦᱟᱜ ᱵᱷᱤᱲ ᱵᱷᱟᱲ ᱢᱮᱱᱟᱜ ᱠᱚᱣᱟ᱾ ᱚᱱᱠᱟ ᱢᱟ ᱱᱮᱛᱮ ᱢᱟ ᱱᱟᱦᱟᱜ ᱠᱤᱪᱷᱤ ᱵᱩᱡᱷᱟᱹᱜ ᱠᱟᱱ ᱜᱮᱭᱟ ᱵᱷᱤᱲ ᱵᱷᱟᱲ ᱱᱟᱦᱟᱜ᱾ ᱱᱚᱛᱮ, ᱱᱚᱛᱮ ᱨᱮ ᱜᱤᱫᱽᱨᱟᱹ ᱵᱚ ᱧᱮᱞ ᱧᱚᱜ ᱞᱮᱠᱚ ᱜᱮ᱾ ᱚ, ᱥᱚᱨᱤ᱾ ᱱᱚᱛᱮ ᱨᱮ ᱜᱤᱫᱽᱨᱟᱹ ᱠᱚ ᱜᱟᱹᱰᱤ ᱠᱚ ᱪᱟᱹᱞᱩᱭᱮᱫᱼᱟ ᱛᱟᱵᱚ᱾ ᱧᱮᱞ ᱫᱟᱲᱮᱭᱟᱠᱚ ᱠᱟᱱᱟ ᱯᱮ᱾ ᱦᱳᱭ᱾ ᱚᱱᱠᱟ ᱯᱷᱳᱱ ᱟᱛᱮ ᱜᱮ? ᱯᱷᱳᱱ ᱯᱚᱡᱽ ᱜᱮ? ᱦᱮᱸ? ᱟᱯᱮ? ᱟᱞᱮ ᱨᱮᱱ ᱦᱚᱸ ᱯᱷᱳᱴᱳ ᱥᱩᱴ ᱠᱤᱱ ᱮᱦᱚᱵ ᱠᱮᱜᱼᱟ ᱛᱟᱞᱮ ᱱᱩᱠᱤᱱ᱾ ᱦᱟᱹᱱᱤ ᱦᱟᱱᱛᱮ ᱨᱮ ᱯᱳᱡᱽ ᱮ ᱞᱟᱜᱟᱣᱮᱜᱼᱟ ᱟᱨ ᱱᱩᱭ ᱱᱚᱰᱮ ᱯᱷᱳᱴᱳᱭᱤᱡ ᱠᱮᱢᱨᱟᱢᱮᱱ ᱛᱟᱞᱮ᱾ ᱡᱷᱩᱞᱱᱟ ᱠᱚ, ᱰᱨᱟᱜᱚᱱ ᱧᱮᱞ ᱫᱟᱲᱮᱭᱟᱜ ᱠᱟᱱᱟ ᱯᱮ ᱱᱚᱛᱮ ᱨᱮ᱾ ᱠᱤᱪᱷᱩ ᱜᱟᱱ ᱮᱱᱡᱚᱭᱢᱮᱱᱴ ᱞᱟᱹᱜᱤᱫ ᱢᱮᱱᱟᱜᱼᱟ ᱛᱟᱵᱚ ᱱᱚᱛᱮ ᱨᱮ᱾ ᱨᱮ ᱜᱤᱫᱽᱨᱟᱹ ᱠᱤᱱ ᱵᱚᱞᱚ ᱟᱠᱟᱱᱟ ᱵᱟᱨᱭᱟ ᱵᱮᱞᱩᱱ ᱵᱷᱤᱛᱤᱨ, ᱵᱮᱞᱩᱱ ᱫᱚ ᱵᱟᱝ, ᱵᱚᱞ ᱵᱷᱤᱛᱤᱨ ᱨᱮ᱾ ᱧᱮᱞ ᱫᱟᱲᱮᱭᱟᱠᱤᱱ ᱠᱟᱱᱟ ᱯᱮ, ᱠᱷᱮᱞ ᱠᱟᱱᱟ ᱠᱤᱱ ᱱᱚᱣᱟ ᱵᱷᱤᱛᱤᱨ ᱨᱮ᱾ ᱦᱮᱸ᱾ ᱱᱚᱛᱮ ᱫᱚ ᱛᱟᱵᱚ ᱠᱚᱲᱟ ᱠᱩᱲᱤ ᱡᱟᱹᱥᱛᱤ ᱢᱮᱱᱟᱜ ᱠᱚᱣᱟ ᱯᱟᱪᱮ᱾ ᱦᱳᱭ, ᱞᱟᱹᱭᱟᱜ ᱜᱮ ᱴᱷᱤᱠᱟ ᱪᱮ ᱵᱟᱝᱟ? ᱰᱷᱤᱞᱟᱹᱢ ᱧᱚᱜᱚᱜ᱾ ᱰᱷᱤᱞᱟᱹ ᱧᱚᱜᱚᱜᱼᱟ᱾ ᱱᱚᱛᱮ ᱫᱚ ᱠᱚᱲᱟ ᱠᱩᱲᱤ ᱠᱚ ᱦᱮᱡ ᱟᱠᱟᱱᱟ ᱟᱠᱚᱨᱮᱱ ᱤᱭᱟᱹ ᱥᱟᱞᱟᱜ᱾ ᱯᱟᱨᱴᱱᱟᱨ ᱠᱚ ᱥᱟᱞᱟᱜ᱾ ᱚᱠᱟᱨᱮᱢ ᱰᱷᱤᱞᱟᱹᱝᱚᱜᱼᱟ? ᱱᱩᱠᱤᱱ ᱥᱟᱞᱟᱜ? ᱢᱟ ᱰᱷᱤᱞᱟᱹᱣ ᱧᱚᱜᱚᱜ ᱢᱮ᱾ ᱦᱮᱸ? ᱱᱮ ᱦᱤᱞᱟᱹᱣ ᱧᱚᱜᱮ ᱢᱮ᱾ ᱵᱟᱢ ᱧᱩᱨᱩᱜᱼᱟ᱾ ᱦᱤᱞᱟᱹᱣ ᱧᱚᱜᱮ ᱢᱮ ᱫᱩ᱾ ᱮᱱᱡᱚᱭᱢᱮᱱᱴ, ᱮᱱᱡᱚᱭ ᱧᱚᱜᱮᱜᱼᱟ ᱠᱤᱱ ᱛᱟᱞᱮ᱾ ᱡᱳᱨ ᱧᱚᱜ ᱜᱮ, ᱥᱚᱡᱷᱮ ᱜᱮ ᱦᱤᱞᱟᱹᱭ ᱢᱮ᱾ ᱦᱟᱹᱱᱤ ᱮᱠᱞᱟ ᱛᱮᱜᱮ ᱦᱤᱞᱟᱹᱜ ᱠᱟᱱᱟ, ᱟᱢ ᱵᱟᱢ ᱦᱤᱞᱟᱹᱣ ᱠᱟᱱᱟ᱾ ᱜᱟᱹᱱᱰᱩ᱾ ᱱᱚᱣᱟ ᱫᱚ ᱯᱷᱨᱤ ᱛᱮ, ᱵᱟᱝ ᱴᱤᱠᱤᱴ᱾ ᱴᱤᱠᱤᱴ᱾ ᱤᱱᱟᱹᱜ ᱵᱟᱹᱭ ᱵᱟᱹᱭ ᱪᱮ᱾ ᱦᱟᱹᱱᱤ ᱵᱚᱨᱪᱚᱢ ᱴᱷᱤᱠ ᱮ ᱦᱤᱞᱟᱹᱜ ᱠᱟᱱᱟ, ᱦᱟᱹᱱᱤ ᱠᱩᱲᱤ ᱵᱚᱨᱪᱚᱢ ᱴᱷᱤᱠ ᱧᱚᱜ ᱮ ᱦᱤᱞᱟᱹᱜ ᱠᱟᱱᱟ᱾ ᱮᱥᱠᱟᱜ ᱢᱮᱭᱟ, ᱮᱥᱠᱟᱜ ᱢᱮ᱾ ᱦᱳᱭ, ᱚᱱᱟ ᱤᱭᱟᱹ ᱥᱚᱨᱴ ᱵᱷᱤᱰᱤᱭᱳ ᱵᱮᱱᱟᱣ ᱢᱮ ᱛᱟᱭ᱾ ᱤᱭᱟᱹ ᱵᱷᱤᱰᱤᱭᱳ ᱨᱮ ᱤᱭᱟᱹ ᱠᱟᱜ ᱢᱮ᱾ ᱢᱟᱹᱨ, ᱛᱚ ᱮᱥᱠᱟᱜ ᱢᱮ᱾ ᱦᱳᱭ᱾ ᱟᱞᱚᱢ ᱵᱟᱡᱟᱣ ᱞᱤᱧᱟ᱾ ᱛᱮ ᱠᱚ ᱫᱩᱲᱩᱵ ᱵᱟᱲᱟ ᱟᱠᱟᱱᱟ᱾ ᱡᱷᱩᱞᱟ ᱡᱷᱩᱞᱚ, ᱡᱷᱩᱞᱟ ᱡᱷᱩᱞᱚ, ᱦᱟᱹᱱᱤ ᱯᱟᱹᱨᱤ ᱱᱟᱹᱭ ᱯᱟᱹᱨᱤ ᱱᱟᱹᱭ, ᱮᱭ! ᱟᱯᱮ ᱱᱚᱛᱮ ᱫᱚ ᱟᱞᱚ᱾ ᱟᱨ ᱱᱚᱜᱼᱚᱭ ᱱᱚᱝᱠᱟ ᱛᱟᱵᱚ ᱠᱟᱹᱴᱤᱡ ᱪᱚᱥᱢᱟ ᱧᱚᱜ ᱮᱱᱟ, ᱦᱤᱨᱳ ᱫᱷᱟᱨᱟ ᱧᱮᱞᱚᱜ ᱠᱟᱱᱟ ᱥᱮ ᱵᱟᱝ? ᱞᱮᱠᱤᱱ ᱱᱚᱣᱟ ᱤᱭᱟᱹ ᱛᱮᱜᱮ, ᱱᱚᱣᱟ ᱪᱚᱥᱢᱟ ᱛᱮᱜᱮ ᱱᱟᱦᱟᱜ ᱠᱟᱹᱡ ᱠᱤᱱ ᱯᱷᱳᱴᱳ ᱥᱩᱴ ᱧᱚᱜ ᱮᱱᱟ ᱪᱮ, ᱟᱫᱚ ᱤᱧ ᱦᱚᱸ ᱠᱟᱹᱴᱤᱡ ᱤᱧ ᱪᱚᱥᱢᱟ ᱧᱚᱜ ᱮᱱᱟ, ᱟᱹᱰᱤ ᱦᱮᱸᱫᱮ᱾ ᱦᱟᱯᱮ ᱠᱟᱹᱡ ᱱᱚᱝᱠᱟ ᱪᱚᱥᱢᱟ ᱩᱴᱷᱟ ᱠᱮ ᱫᱮᱠᱷᱮᱜᱟ᱾ ᱟᱫᱚ ᱱᱤᱡᱮ ᱱᱚᱣᱟ ᱞᱳᱠᱮᱥᱚᱱ ᱨᱮ ᱠᱟᱹᱡ ᱵᱚ ᱯᱷᱳᱴᱳ ᱧᱚᱜ ᱮᱱᱟ ᱱᱟᱦᱟᱜ᱾ ᱟᱨ ᱱᱚᱛᱮ ᱫᱚ ᱱᱟᱦᱟᱜ ᱞᱟᱥᱴ ᱵᱷᱤᱭᱩ ᱯᱚᱭᱮᱱᱴ ᱠᱟᱱᱟ ᱱᱟᱦᱟᱜ, ᱱᱚᱛᱮ ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱫᱚ ᱠᱟᱹᱴᱤᱡ ᱵᱟᱜᱟᱱ ᱠᱚ ᱢᱮᱱᱟᱜᱼᱟ᱾ ᱱᱩᱭ ᱦᱚᱸ ᱯᱷᱳᱴᱳ ᱧᱚᱜ ᱮᱱᱟᱭ ᱛᱟᱞᱮ, ᱵᱟᱝ ᱪᱮ? ᱯᱷᱳᱴᱳ ᱥᱩᱴ ᱮᱱᱟᱢ ᱪᱮ? ᱦᱳᱭ, ᱦᱳᱭ, ᱯᱷᱳᱴᱳ ᱥᱩᱴ ᱮᱱᱟ᱾ ᱦᱮᱸ᱾ ᱟᱹᱰᱤ ᱡᱷᱟᱠᱟᱥ ᱡᱷᱟᱠᱟᱥ ᱵᱩᱡᱷᱟᱹᱜ ᱠᱟᱱᱟ ᱱᱚᱛᱮ ᱨᱮ᱾ ᱦᱚᱸ᱾ ᱟᱵᱚ ᱦᱟᱹᱠᱩ ᱢᱮᱱᱟᱜ ᱠᱚᱣᱟ᱾ ᱨᱮᱲᱮᱫ ᱞᱮᱠᱟ ᱠᱚ ᱧᱮᱞᱚᱜ ᱠᱟᱱᱟ᱾ ᱩᱱᱠᱩ ᱱᱚᱰᱮ ᱟᱹᱰᱤ ᱜᱟᱱ᱾ ᱩᱱᱠᱩ ᱱᱚᱰᱮ᱾ ᱯᱞᱟᱥᱴᱤᱠ ᱨᱮᱱ ᱞᱮᱠᱟ ᱠᱚ ᱧᱮᱞᱚᱜ ᱠᱟᱱᱟ ᱱᱩᱠᱩ ᱫᱚ᱾ ᱱᱩᱠᱤᱱ ᱵᱟᱨᱭᱟ᱾ ᱦᱮᱞᱳ᱾ ᱦᱟᱹᱠᱩᱧ ᱥᱟᱵᱮ ᱠᱟᱱᱟ᱾ ᱵᱟᱭ ᱥᱟᱵ ᱧᱟᱢᱚᱜ ᱠᱟᱱᱟ᱾ ᱟᱹᱰᱤ ᱡᱷᱟᱹᱞ ᱡᱷᱟᱹᱞ, ᱢᱟᱱᱮ ᱫᱚ 2 ᱢᱚᱠᱟ ᱜᱟᱱ ᱡᱷᱟᱹᱞ ᱡᱷᱟᱹᱞ ᱠᱚ, 2 ᱢᱚᱠᱟ, 3 ᱢᱚᱠᱟ ᱜᱟᱱ ᱫᱚᱠᱚ ᱦᱩᱭᱩᱜᱼᱟ, ᱩᱱᱟᱹᱜ ᱡᱷᱟᱹᱞ ᱡᱷᱟᱹᱞ ᱠᱚ ᱱᱩᱠᱩ ᱫᱚ᱾ ᱱᱚᱛᱮ ᱨᱮ ᱪᱤᱞᱤ ᱦᱟᱹᱠᱩᱭᱟ ᱱᱩᱠᱩ ᱫᱚ? ᱪᱤᱞᱤ ᱦᱟᱹᱠᱩ ᱠᱟᱱᱟ ᱠᱚ? ᱦᱮᱸ? ᱧᱮᱞ ᱫᱚᱠᱤᱱ ᱧᱮᱞᱚᱜ ᱠᱟᱱ ᱜᱮᱭᱟ᱾ ᱩᱱᱤ ᱩᱯᱚᱨ ᱧᱚᱜ ᱧᱮᱞᱚᱜ ᱠᱟᱱᱟ᱾ ᱦᱳᱭ, ᱧᱮᱞ ᱫᱚᱠᱤᱱ ᱧᱮᱞᱚᱜ ᱠᱟᱱ ᱜᱮᱭᱟ᱾ ᱦᱮᱸ? ᱦᱮᱸ? ᱱᱩᱠᱩ ᱪᱟ ᱦᱟᱹᱠᱩ? ᱦᱟᱹᱠᱩ ᱫᱚ ᱵᱟᱝ ᱠᱟᱱᱟ ᱠᱚ ᱵᱚᱞᱮ ᱱᱩᱠᱩ ᱫᱚ᱾ ᱛᱟᱭᱟᱱ ᱞᱮᱠᱟ ᱠᱚ ᱧᱮᱞᱚᱜ ᱠᱟᱱᱟ᱾ ᱦᱮᱸ? ᱛᱟᱭᱟᱱ ᱞᱮᱠᱟ ᱠᱚ ᱧᱮᱞᱚᱜ ᱠᱟᱱᱟ᱾ ᱦᱟᱹᱠᱩ ᱠᱟᱱ ᱜᱮᱭᱟ ᱠᱚ᱾ ᱚᱸᱰᱮ ᱚᱲᱟᱜ ᱠᱚ ᱵᱮᱱᱟᱣ ᱟᱠᱟᱫ ᱠᱚᱣᱟ ᱵᱷᱤᱛᱨᱤ ᱨᱮ, ᱡᱚᱱᱰᱨᱟ ᱠᱚᱠᱚ ᱮᱢ ᱟᱠᱟᱫ ᱠᱚᱣᱟ ᱡᱚᱢ ᱵᱟᱠᱷᱨᱟ, ᱟᱹᱰᱤ ᱜᱟᱱ ᱢᱮᱱᱟᱜ ᱠᱚᱣᱟ ᱱᱚᱸᱰᱮ᱾ ᱟᱨ ᱱᱚᱛᱮ ᱨᱮ ᱢᱤᱫᱴᱤᱡ ᱥᱚᱠᱛᱚᱭ ᱨᱟᱜ ᱜᱮᱭᱟ, ᱫᱟᱠᱟ ᱠᱚᱫᱚ ᱠᱚ ᱮᱢ ᱟᱠᱟᱫᱮᱭᱟ ᱪᱮ ᱵᱟᱝᱟ ᱱᱩᱭ ᱫᱚ? ᱦᱮᱸ? ᱱᱩᱭ ᱢᱤᱫᱴᱤᱡ ᱨᱟᱜ ᱜᱮᱭᱟ ᱥᱚᱠᱛᱚ᱾ ᱟᱨ ᱱᱚᱜᱼᱚᱭ ᱱᱚᱝᱠᱟ ᱱᱟᱦᱟᱜ ᱜᱚᱴᱟ ᱥᱮᱫ ᱵᱚ ᱫᱟᱬᱟ ᱦᱩᱭ ᱠᱮᱜᱼᱟ᱾ ᱱᱚᱛᱮ ᱢᱟᱯᱮ ᱧᱮᱞ ᱫᱟᱲᱮᱭᱟᱜ ᱠᱟᱱᱟ, ᱱᱚᱸᱰᱮ ᱞᱮ ᱡᱷᱩᱞᱱᱟ ᱧᱚᱜ ᱮᱱᱟ ᱱᱟᱦᱟᱜ ᱠᱤᱪᱷᱤ ᱜᱟᱱ᱾ ᱟᱨ ᱱᱚᱸᱰᱮ ᱜᱮ ᱞᱟᱥᱴ ᱢᱳᱢᱮᱱᱴ ᱛᱟᱦᱮᱸ ᱠᱟᱱᱟ ᱛᱮᱦᱮᱧᱟᱜ ᱫᱚ ᱱᱟᱦᱟᱜ᱾ ᱟᱨ ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ ᱱᱟᱦᱟᱜ ᱛᱟᱵᱚ, ᱱᱚᱛᱮ ᱠᱤᱪᱷᱤ ᱦᱚᱲ ᱠᱚ ᱦᱮᱡ ᱧᱚᱜ ᱟᱠᱟᱱ ᱜᱮᱭᱟ ᱱᱟᱦᱟᱜ᱾ ᱟᱨ ᱱᱤᱛᱚᱜ ᱱᱟᱦᱟᱜ ᱵᱮᱲᱟ ᱢᱮᱱᱟᱭ ᱜᱮᱭᱟ, ᱛᱤᱱᱟᱹᱜ ᱜᱟᱱ ᱥᱟᱰᱮ ᱠᱟᱱᱟ? 2 ᱵᱟᱡᱮ ᱜᱟᱱ᱾ 2ᱴᱟ ᱜᱚᱴᱟᱭ ᱪᱮ 2 ᱵᱟᱡᱮ ᱱᱟᱦᱟᱜ ᱞᱮᱠᱟ ᱦᱩᱭᱩᱜ ᱠᱟᱱᱟ᱾ 2ᱴᱟ ᱞᱮᱠᱟ ᱦᱩᱭᱩᱜ ᱠᱟᱱᱟ᱾ ᱟᱨ ᱱᱤᱛᱚᱜ ᱱᱟᱦᱟᱜ ᱵᱷᱤᱲ ᱫᱚ ᱵᱷᱤᱲ ᱵᱷᱟᱲ ᱤᱫᱤᱜ ᱠᱟᱱᱟ ᱱᱤᱛᱚᱜ ᱫᱚ ᱱᱟᱦᱟᱜ᱾ ᱟᱫᱚ ᱛᱤᱱ ᱜᱷᱟᱹᱲᱤᱡ ᱠᱚ ᱛᱟᱦᱮᱱᱟ ᱚᱱᱟ ᱢᱟ ᱵᱟᱭ ᱢᱮᱱᱚᱜᱚᱜᱼᱟ᱾ ᱟᱨ ᱟᱹᱰᱤ ᱡᱟᱹᱥᱛᱤ ᱩᱛᱟᱹᱨ ᱫᱚ ᱵᱟᱭ ᱢᱟᱨᱟᱝᱟ ᱱᱟᱦᱟᱜ ᱱᱚᱸᱰᱮᱱᱟᱜ ᱤᱭᱟᱹ᱾ ᱜᱟᱨᱰᱮᱱ ᱯᱟᱨᱠ ᱫᱚ ᱱᱟᱦᱟᱜ ᱦᱩᱰᱤᱧ ᱥᱟᱺᱦᱤᱡ ᱫᱷᱟᱨᱟ ᱜᱮᱭᱟ ᱱᱟᱦᱟᱜ᱾ ᱟᱨ ᱱᱚᱜᱼᱚᱭ ᱱᱚᱝᱠᱟ ᱱᱟᱦᱟᱜ ᱵᱚᱱ ᱧᱮᱞ ᱤᱫᱤ ᱧᱚᱜ ᱠᱮᱭᱟ ᱱᱚᱛᱮ ᱦᱮᱡ ᱠᱟᱛᱮ ᱱᱟᱦᱟᱜ᱾ ᱛᱚ ᱴᱷᱤᱠ ᱜᱮ, ᱱᱚᱣᱟ ᱵᱞᱚᱜ ᱫᱚ ᱱᱟᱦᱟᱜ ᱱᱚᱰᱮ ᱜᱮ ᱱᱟᱦᱟᱜ ᱵᱚᱱ ᱢᱩᱪᱟᱹᱫᱮᱜᱼᱟ ᱛᱟᱵᱚᱱ᱾ ᱟᱨ ᱛᱚ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱱᱚᱰᱮᱱᱟᱜ ᱵᱞᱚᱜ ᱱᱟᱦᱟᱜ ᱛᱟᱵᱚ, ᱚᱱᱟᱜᱮ ᱠᱚᱢᱮᱱᱴ ᱢᱟᱫᱽᱫᱷᱚᱢ ᱛᱮ ᱞᱟᱹᱭ ᱟᱵᱚᱱ ᱯᱮ ᱛᱟᱵᱚᱱ᱾ ᱟᱨᱚ ᱱᱟᱦᱟᱜ ᱱᱟᱣᱟ ᱱᱟᱣᱟ ᱵᱞᱚᱜ ᱥᱟᱶᱛᱮ ᱱᱟᱦᱟᱜ ᱵᱚᱱ ᱧᱟᱯᱟᱢᱟ᱾ ᱛᱚ ᱡᱟᱦᱟᱸᱭ ᱠᱚ ᱪᱮᱱᱮᱞ ᱨᱮ ᱱᱟᱦᱟᱜ ᱯᱮ ᱱᱟᱣᱟ ᱜᱮ ᱮᱱᱠᱷᱟᱡ ᱫᱚ ᱥᱟᱵᱥᱠᱨᱟᱭᱤᱵ ᱧᱚᱜ ᱠᱟᱜ ᱯᱮ ᱛᱟᱵᱚᱱ, ᱤᱱᱟᱹᱜᱤᱧ ᱞᱟᱹᱭᱟ᱾ ᱟᱨ ᱴᱷᱤᱠ ᱜᱮ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱵᱟᱭ ᱵᱟᱭ ᱠᱟᱱᱟ, ᱵᱟᱭ ᱵᱟᱭ ᱠᱟᱜ ᱠᱟᱱᱟ ᱵᱚ᱾ ᱢᱟ ᱛᱚᱵᱮ ᱡᱚᱛᱚ ᱠᱚᱛᱮ ᱵᱟᱭ ᱵᱟᱭ ᱧᱚᱜ ᱯᱮ ᱛᱟᱵᱚᱱ᱾ ᱵᱟᱭ᱾ ᱵᱟᱭ᱾ ᱴᱷᱤᱠ ᱜᱮ, ᱢᱟ ᱛᱚᱵᱮ ᱱᱟᱣᱟ ᱵᱞᱚᱜ ᱥᱟᱶ ᱟᱨᱦᱚᱸ ᱵᱚᱱ ᱧᱟᱯᱟᱢᱟ ᱱᱟᱦᱟᱜ᱾ ᱛᱮᱦᱮᱧᱟᱜ ᱵᱞᱚᱜ ᱫᱚ ᱱᱚᱰᱮ ᱜᱮ ᱮᱱᱰ ᱮᱜᱼᱟ ᱵᱚᱱ᱾